ᱥᱟᱹᱨᱤᱜᱮ ᱱᱩᱠᱤᱱ ᱪᱮᱬᱮ ᱱᱩᱱ ᱢᱟᱨᱟᱝ ᱡᱟᱞᱟᱢᱟᱹᱭ ᱫᱟᱜ ᱨᱮ ᱟᱵᱚᱜ ᱡᱟᱭᱜᱟ ᱜᱮ ᱵᱟᱹᱱᱩᱜ ᱛᱟᱹᱠᱤᱱᱟ᱾ ᱟᱫᱚ ᱵᱟᱵᱟ ᱚᱸᱰᱮ ᱛᱚᱠᱷᱚᱱ ᱴᱷᱟᱹᱠᱩᱨ ᱡᱤ ᱫᱚ ᱪᱮᱫ ᱮ ᱪᱤᱠᱟ ᱠᱮᱫᱟ? ᱡᱮ ᱵᱚᱞᱮ ᱦᱟᱱᱮ ᱥᱚᱨᱚᱜᱽᱯᱩᱨᱤ ᱨᱮ ᱥᱛᱷᱟᱱᱮ ᱮᱢᱟᱣ ᱠᱟᱫᱮ ᱵᱷᱩᱢᱯᱮᱲ ᱢᱟᱦᱟᱫᱮᱵ, ᱩᱱᱤᱭᱮ ᱦᱚᱦᱚ ᱯᱷᱮᱰ ᱠᱮᱫᱮᱭᱟ᱾ ᱦᱚᱦᱚ ᱯᱷᱮᱰ ᱠᱮᱫᱮᱭᱟ ᱟᱨᱮ ᱢᱮᱛᱟ ᱫᱮᱭᱟ, "ᱦᱮᱸᱫᱟᱭᱟ ᱵᱷᱩᱢᱯᱮᱲ ᱢᱟᱦᱟᱫᱮᱵ, ᱱᱚᱣᱟ ᱡᱟᱞᱟᱯᱩᱨᱤ ᱫᱟᱜ ᱨᱮᱢᱟ ᱛᱤᱸᱜᱩᱜ ᱢᱮ, ᱢᱤᱫ ᱵᱤᱛᱟᱹ ᱪᱮᱛᱟᱱ ᱨᱮ ᱵᱚᱦᱚᱜ ᱨᱟᱠᱟᱵ ᱠᱟᱛᱟᱢ᱾" ᱟᱫᱚ ᱵᱷᱩᱢᱯᱮᱲ ᱢᱟᱦᱟᱫᱮᱵ ᱴᱷᱟᱹᱠᱩᱨᱟᱜ ᱦᱩᱠᱩᱢ ᱥᱟᱹᱨᱤᱜᱮ ᱡᱟᱞᱟᱯᱩᱨᱤ ᱫᱟᱜ ᱨᱮᱭ ᱛᱤᱸᱜᱩᱭᱮᱱᱟ ᱟᱨ ᱢᱤᱫ ᱵᱤᱛᱟᱹ ᱪᱮᱛᱟᱱ ᱨᱮ ᱵᱚᱦᱚᱜ ᱮ ᱨᱟᱠᱟᱵ ᱠᱟᱫ ᱛᱟᱭᱟ ᱵᱟᱵᱟ᱾ ᱟᱫᱚ ᱛᱚᱠᱷᱚᱱ ᱫᱚ ᱩᱱᱠᱤᱱ ᱪᱮᱬᱮ ᱫᱚ ᱟᱭᱟᱜ ᱛᱟᱨᱮᱱ ᱠᱷᱚᱡ ᱫᱚ ᱵᱷᱩᱢᱯᱮᱲ ᱢᱟᱦᱟᱫᱮᱵᱟᱜ ᱵᱚᱦᱚᱜ ᱨᱮᱠᱤᱱ ᱪᱟᱞᱟᱣᱮᱱᱟ ᱵᱟᱵᱟ᱾ ᱵᱷᱩᱢᱯᱮᱲ ᱢᱟᱦᱟᱫᱮᱵᱟᱜ ᱵᱚᱦᱚᱜ ᱨᱮᱠᱤᱱ ᱪᱟᱞᱟᱣᱮᱱ ᱠᱷᱟᱡ, ᱟᱫᱚ ᱩᱱᱠᱤᱱ ᱪᱮᱬᱮ ᱫᱚ ᱵᱟᱵᱟ ᱚᱱᱟ ᱠᱚᱨᱮ ᱜᱚᱴᱟ ᱠᱤᱱ ᱟᱹᱛᱤᱧᱟ, ᱵᱷᱩᱢᱯᱮᱲ ᱢᱟᱦᱟᱫᱮᱵᱟᱜ ᱵᱚᱦᱚᱜ ᱨᱮᱠᱤᱱ ᱟᱵ ᱡᱤᱨᱟᱹᱣᱟ᱾ ᱟᱫᱚ ᱛᱚᱠᱷᱚᱱ ᱫᱚ ᱥᱤᱧ ᱪᱟᱸᱫᱚ ᱢᱟᱨᱟᱝ ᱴᱷᱟᱹᱠᱩᱨ ᱡᱤ ᱫᱚ ᱛᱟᱹᱠᱤᱱ ᱫᱚ ᱚᱱᱠᱟ ᱜᱮ ᱩᱞᱤ ᱯᱩᱞᱤ ᱛᱚᱲᱮ ᱥᱩᱛᱟᱹᱢ ᱛᱮ ᱰᱟᱹᱵᱽᱨᱟᱹᱜ ᱠᱤᱱ ᱯᱷᱮᱰᱚᱜᱼᱟ᱾ ᱮᱰᱮᱡ ᱢᱮ᱾ ᱟᱫᱚ ᱢᱤᱫ ᱫᱤᱱ ᱫᱚ ᱟᱡ ᱢᱚᱛᱚᱭ ᱯᱷᱮᱰ ᱞᱮᱱ ᱛᱟᱦᱮᱸ ᱠᱟᱱᱟ, ᱩᱞᱤ ᱯᱩᱞᱤ ᱛᱚᱲᱮ ᱥᱩᱛᱟᱹᱢ ᱛᱮ ᱥᱚᱱᱟ ᱞᱟᱹᱣᱠᱟᱹ ᱨᱮ ᱰᱟᱹᱵᱽᱨᱟᱹᱜ ᱟᱭ ᱢᱮᱱᱛᱮ᱾ ᱟᱫᱚ ᱚᱱᱟ ᱞᱟᱦᱟᱨᱮ ᱦᱮᱡ ᱥᱚᱸᱜᱮ ᱥᱚᱸᱜᱮ ᱛᱮᱜᱮ ᱴᱷᱟᱹᱠᱨᱟᱹᱱ ᱮᱨᱟ ᱫᱚ ᱢᱤᱫᱴᱮᱡ ᱥᱚᱱᱟ ᱛᱷᱟᱹᱨᱤ ᱧᱟᱢ ᱞᱮᱫ ᱛᱟᱦᱮᱸᱱᱟ᱾ ᱰᱟᱭᱨᱮᱠᱴ ᱜᱚᱫ ᱠᱟᱜ ᱠᱟᱱᱛᱮ ᱥᱚᱱᱟ ᱛᱷᱟᱹᱨᱤ, ᱠᱤᱱᱛᱩ ᱚᱱᱟ ᱫᱚ ᱵᱟᱠᱷᱟᱭ ᱵᱟᱝᱢᱟ ᱥᱟᱢᱟᱞᱚᱢ ᱛᱷᱟᱹᱨᱤ ᱠᱟᱱᱟ᱾ ᱟᱫᱚ ᱥᱚᱱᱟ ᱛᱷᱟᱹᱨᱤ ᱜᱮ ᱥᱟᱢᱟᱞᱚᱢ ᱛᱷᱟᱹᱨᱤ᱾ ᱟᱫᱚ ᱚᱱᱟᱭ ᱧᱟᱢ ᱞᱮᱫ ᱛᱟᱦᱮᱸ ᱠᱟᱱᱟ ᱵᱟᱵᱟ᱾ ᱟᱫᱚ ᱩᱱᱤ ᱫᱚ ᱴᱷᱟᱹᱠᱩᱨ ᱡᱤ ᱫᱚ ᱵᱟᱭ ᱞᱟᱹᱭ ᱵᱟᱲᱟᱣᱟᱫᱮᱭᱟ, ᱚᱱᱟ ᱫᱚ ᱟᱡ ᱢᱚᱛᱚ ᱨᱮᱜᱮᱭ ᱫᱚᱦᱚ ᱠᱟᱫᱟ᱾ ᱫᱚᱦᱚ ᱠᱟᱫᱟ ᱠᱷᱟᱡ ᱪᱩᱠᱩ ᱠᱟᱫᱟᱭ ᱟᱨᱠᱤ᱾ ᱟᱫᱚ ᱪᱮᱫ ᱮ ᱪᱤᱠᱟ ᱠᱮᱫᱟ? ᱰᱟᱹᱵᱽᱨᱟᱹᱜ ᱠᱟᱱᱟᱭ, ᱱᱟᱲᱠᱟᱜ ᱠᱟᱱᱟᱭ᱾ ᱴᱷᱟᱹᱠᱨᱟᱹᱱ ᱮᱨᱟ ᱫᱚ ᱛᱚᱠᱷᱚᱱ ᱠᱷᱚᱡ ᱜᱮ ᱟᱭᱢᱟ ᱰᱷᱮᱨ ᱩᱵ ᱛᱩᱫ ᱞᱮᱱ ᱛᱟᱦᱮᱸ ᱠᱟᱱᱟ᱾ ᱟᱫᱚ ᱟᱭᱢᱟ ᱰᱷᱮᱨ ᱩᱵ ᱛᱩᱫ ᱞᱮᱱ ᱠᱷᱟᱡ ᱛᱚᱠᱷᱚᱱᱮ ᱜᱩᱱᱟᱹᱱᱚᱜ ᱠᱟᱱᱟ, "ᱫᱩᱨᱮ ᱱᱩᱱᱟᱹᱜ ᱰᱷᱮᱨ ᱩᱵ ᱛᱩᱫ ᱮᱱ ᱛᱤᱧᱟ, ᱚᱠᱟᱨᱤᱧ ᱜᱤᱰᱤ ᱠᱟᱜᱼᱟ?" ᱟᱫᱚ ᱩᱱᱤ ᱫᱚ ᱪᱮᱫ ᱮ ᱪᱤᱠᱟ ᱠᱮᱫᱟ? ᱫᱟᱜ ᱨᱤᱧ ᱜᱤᱰᱤ ᱠᱟᱜ ᱠᱷᱟᱡ ᱢᱟ ᱛᱟᱦᱚᱞᱮ ᱩᱱᱠᱩ ᱟᱭᱢᱟ ᱰᱷᱮᱨ ᱡᱤᱵᱽ ᱡᱚᱱᱛᱩ ᱞᱤᱧ ᱵᱮᱱᱟᱣ ᱠᱟᱜ ᱠᱚᱣᱟ, ᱡᱷᱟᱹᱨᱤ ᱟᱠᱚ᱾ ᱩᱱᱤ ᱫᱚ ᱜᱟᱲ ᱜᱩᱲᱦᱟᱹ ᱠᱮᱫᱟᱭᱮ ᱴᱷᱟᱹᱠᱨᱟᱹᱱ ᱮᱨᱟ ᱚᱱᱟ ᱟᱭᱟᱜ ᱩᱵ ᱫᱚ ᱟᱨ ᱡᱟᱞᱟᱯᱩᱨᱤ ᱫᱟᱜ ᱨᱮᱭ ᱯᱷᱮᱰ ᱠᱟᱫᱟ, ᱧᱩᱨ ᱜᱚᱫ ᱠᱟᱫᱟ ᱟᱨ ᱚᱢᱚᱨᱮ ᱮᱢᱟᱣᱟᱫᱟ ᱡᱮ ᱵᱚᱞᱮ ᱚᱸᱰᱮ ᱠᱷᱚᱡ ᱫᱚ ᱯᱷᱚᱴᱚᱥ ᱫᱷᱟᱢᱱᱟ ᱵᱮᱱᱟᱣ ᱠᱚᱜ ᱢᱟ᱾ ᱚᱱᱟ ᱚᱢᱚᱨᱮ ᱮᱢᱟᱣᱟᱫᱟ ᱴᱷᱟᱹᱠᱨᱟᱹᱱ ᱮᱨᱟ᱾ ᱟᱫᱚ ᱯᱷᱚᱴᱚᱥ ᱫᱷᱟᱢᱱᱟ ᱵᱮᱱᱟᱣ ᱠᱚᱜ ᱢᱟ, ᱚᱱᱟ ᱟᱲᱮ ᱟᱲᱮ ᱛᱮ ᱥᱮᱭᱟᱞᱚᱢ ᱛᱚᱞ ᱠᱚᱜ ᱢᱟ ᱫᱟᱜ ᱰᱷᱮᱣ ᱰᱷᱮᱣ ᱛᱮ᱾ ᱟᱫᱚ ᱥᱟᱹᱨᱤᱜᱮ ᱚᱱᱟ ᱫᱚ ᱮᱠᱟᱞᱛᱮ ᱫᱟᱜ ᱰᱷᱮᱣ ᱰᱷᱮᱣ ᱛᱮ ᱚᱱᱟ ᱫᱚ ᱥᱮᱭᱟᱞᱚᱢ ᱵᱟᱹᱭ ᱵᱟᱹᱭ ᱛᱮ ᱫᱷᱟᱢᱱᱟ ᱟᱲᱮ ᱛᱮ ᱛᱚᱞᱚᱜᱚᱜ ᱠᱟᱱᱟ, ᱵᱟᱹᱭ ᱵᱟᱹᱭ ᱛᱮ ᱫᱟᱞᱠᱤ ᱥᱨᱤᱥᱴᱤᱜ ᱠᱟᱱᱟ ᱟᱨᱠᱤ᱾ ᱛᱚᱠᱷᱚᱱ ᱠᱷᱟᱡ ᱜᱮ ᱴᱷᱟᱹᱠᱩᱨ ᱡᱤ ᱧᱮᱞ ᱠᱮᱫᱮᱭᱟ ᱫᱩᱨᱮ ᱴᱷᱟᱹᱠᱨᱟᱹᱱ ᱮᱨᱟ ᱪᱮᱫ ᱮ ᱵᱮᱱᱟᱣ ᱠᱮᱫᱟ ᱢᱮᱱᱛᱮ, ᱱᱚᱣᱟ ᱪᱮᱫ ᱮ ᱩᱯᱮᱨ ᱠᱮᱫᱟ᱾ ᱟᱫᱚ ᱟᱡ ᱦᱚᱸ ᱩᱥᱟᱹᱨᱟ ᱛᱮᱭ ᱯᱷᱮᱰ ᱮᱱᱟ᱾ ᱯᱷᱮᱰ ᱠᱟᱛᱮ ᱫᱷᱟᱢᱱᱟ ᱟᱲᱮ ᱨᱮ ᱚᱱᱮ ᱫᱟᱞᱠᱤ ᱰᱷᱚᱠᱚᱜ ᱰᱷᱚᱠᱚᱜ, ᱮᱱᱛᱮ ᱰᱷᱚᱠᱚᱜ ᱰᱷᱚᱠᱚᱜ ᱛᱮ ᱫᱟᱞᱠᱤ ᱵᱮᱱᱟᱣᱮᱱ, ᱚᱸᱰᱮ ᱴᱷᱟᱹᱠᱩᱨ ᱡᱤ ᱫᱚ ᱪᱮᱫ ᱮ ᱪᱤᱠᱟ ᱠᱮᱫᱟ? ᱡᱮ ᱵᱚᱞᱮ ᱟᱭᱟᱜ ᱵᱟᱝᱢᱟ ᱠᱟᱛᱷᱟᱭ ᱜᱩᱪᱩ ᱦᱚᱭᱚ ᱞᱮᱫ ᱛᱟᱭ ᱛᱟᱦᱮᱸ ᱠᱟᱱᱟ, ᱟᱨ ᱚᱱᱟ ᱫᱟᱞᱠᱤ ᱟᱲᱮ ᱨᱮᱭ ᱧᱩᱨ ᱜᱚᱫ ᱠᱟᱫᱟ᱾ ᱟᱨ ᱧᱩᱨ ᱜᱚᱫ ᱠᱟᱫᱟᱭ, ᱚᱱᱟ ᱫᱚ ᱚᱢᱚᱨᱮ ᱮᱢᱟᱫᱟ ᱴᱷᱟᱹᱠᱩᱨ ᱡᱤ ᱫᱚ, ᱡᱮ ᱵᱚᱞᱮ ᱱᱚᱣᱟ ᱜᱩᱪᱩ ᱠᱷᱚᱡ ᱫᱚ ᱥᱤᱨᱟᱹᱢ ᱫᱟᱹᱫᱷᱤ ᱠᱚᱜ ᱢᱟ᱾ ᱟᱫᱚ ᱚᱱᱟ ᱚᱢᱚᱨᱮ ᱮᱢᱟᱣᱟᱫᱟ᱾ ᱟᱫᱚ ᱥᱟᱹᱨᱤᱜᱮ ᱵᱟᱵᱟ ᱵᱟᱹᱭ ᱵᱟᱹᱭᱛᱮ ᱥᱤᱨᱟᱹᱢ ᱫᱟᱹᱫᱷᱤ ᱨᱟᱠᱟᱵ ᱮᱱᱟ ᱴᱷᱟᱹᱠᱩᱨ ᱡᱤᱭᱟᱜ ᱚᱢᱚᱨ ᱛᱮ᱾ ᱟᱨᱦᱚᱸ ᱪᱮᱫ ᱪᱤᱠᱟ ᱠᱮᱫᱟ ᱴᱷᱟᱹᱠᱩᱨ ᱡᱤ ᱫᱚ? ᱛᱤ ᱨᱟᱢᱟᱭ ᱦᱚᱭᱚ ᱠᱮᱫ ᱛᱟᱭᱟ, ᱥᱤᱨᱟᱹᱢ ᱫᱟᱹᱫᱷᱤ ᱟᱲᱮ ᱨᱮᱭ ᱧᱩᱨ ᱜᱚᱫ ᱠᱟᱫᱟ᱾ ᱚᱱᱟ ᱫᱚ ᱚᱢᱚᱨᱮ ᱮᱢᱟᱣᱟᱫᱟ, ᱚᱱᱟ ᱨᱟᱢᱟ ᱠᱷᱚᱡ ᱫᱚ ᱡᱮᱱᱚ ᱠᱟᱨᱟᱢ ᱫᱟᱨᱮ ᱠᱚᱜ ᱢᱟ᱾ ᱴᱷᱟᱹᱠᱩᱨ ᱡᱤ ᱚᱱᱟ ᱚᱢᱚᱨᱮ ᱮᱢᱟᱣᱟᱫᱟ, ᱟᱭᱟᱜ ᱨᱟᱢᱟ ᱦᱚᱭᱚ ᱠᱟᱛᱮ ᱧᱩᱨ ᱠᱟᱛᱮ ᱠᱟᱨᱟᱢ ᱫᱟᱨᱮᱭ ᱢᱮᱛᱟᱣᱟᱫᱟ ᱥᱨᱤᱥᱴᱤ ᱠᱚᱜ ᱢᱟ᱾ ᱟᱫᱚ ᱵᱟᱝᱢᱟ ᱠᱟᱛᱷᱟᱭ ᱵᱟᱵᱟ, ᱴᱷᱟᱹᱠᱩᱨᱟᱜ ᱨᱟᱢᱟ ᱠᱷᱚᱡ ᱜᱮ ᱠᱟᱨᱟᱢ ᱫᱚ ᱫᱟᱨᱮ ᱟᱠᱟᱱᱟ᱾